ᱛᱮᱦᱮᱧ ᱫᱚᱵᱚᱱ ᱨᱚᱯᱚᱲᱟ ᱤᱧᱟᱹᱜ ᱨᱳᱥᱴᱤᱝ ᱵᱟᱨᱮᱛᱮ, ᱟᱨ ᱨᱳᱥᱴᱤᱝ ᱡᱟᱦᱟᱸᱭ ᱨᱳᱥᱴᱤᱝ ᱟᱠᱟᱫ ᱛᱤᱧᱟ ᱩᱱᱤᱭᱟᱜ तूने साला इतना बड़ा कांड कर दिया है ना, नेपाल आकर देख, मैं कैसे तेरा बैंड बजाऊंगा वो मुझे मालूम है। ᱛᱚ ᱵᱚᱭᱦᱟ ᱠᱚ, ᱱᱤᱛᱚᱜ ᱞᱚᱵᱚ ᱦᱟᱸᱥᱫᱟ ᱯᱷᱟᱸᱥᱟᱣ ᱨᱮᱱᱟᱜ ᱟᱹᱰᱤ ᱡᱳᱨ ᱠᱚ ᱠᱩᱨᱩᱢᱩᱴᱩᱭᱮᱫᱟ᱾ ᱱᱩᱠᱩ ᱨᱟᱠᱮᱥ ᱢᱤᱭᱟ ᱥᱮ ᱯᱟᱹᱯᱩ ᱠᱚ ᱢᱮᱛᱟᱭ ᱠᱟᱱᱟ ᱧᱩᱛᱩᱢ ᱛᱟᱭ ᱫᱚ, ᱟᱥᱚᱞ ᱧᱩᱛᱩᱢ ᱛᱟᱭ ᱫᱚ ᱯᱟᱹᱯᱩ, ᱴᱷᱤᱠ ᱜᱮᱭᱟ᱾ ᱛᱚ ᱩᱱᱤ ᱯᱟᱹᱯᱩ ᱜᱮ ᱱᱤᱛᱚᱜ ᱟᱹᱰᱤ ᱡᱳᱨᱮ ᱪᱷᱩᱴᱟᱹᱣ ᱠᱟᱱᱟ ᱞᱚᱵᱚ ᱦᱟᱸᱥᱫᱟ ᱡᱟᱛᱮ ᱯᱷᱟᱸᱥᱟᱣ ᱮᱢᱟᱱ, ᱞᱟᱛᱟᱨ ᱨᱮ ᱟᱬᱜᱚᱭ ᱮᱢᱟᱱ, ᱠᱮᱨᱮᱠᱴᱟᱨ ᱞᱮᱥ ᱛᱟᱭ ᱮᱢᱟᱱ, ᱴᱷᱤᱠ ᱜᱮᱭᱟ᱾ ᱛᱚ ᱟᱥᱚᱞ ᱫᱳᱥᱤ ᱫᱚ ᱚᱠᱚᱭ ᱠᱟᱱᱟᱭ ᱟᱨ ᱟᱥᱚᱞ ᱜᱩᱱᱮᱜᱟᱨ ᱫᱚ ᱚᱠᱚᱭ ᱠᱟᱱᱟᱭ ᱟᱨ ᱪᱮᱫ ᱠᱷᱟᱹᱛᱤᱨ ᱥᱚᱞᱚᱢᱤ ᱢᱩᱨᱢᱩᱭ ᱥᱩᱥᱟᱭᱤᱰ ᱠᱮᱫᱟ? ᱛᱚ ᱥᱟᱱᱟᱢ ᱠᱤᱪᱷᱩ ᱵᱟᱲᱟᱭ ᱠᱚᱨᱛᱮ ᱜᱮᱞᱮ ᱯᱩᱨᱟᱹ ᱜᱷᱚᱴᱚᱱᱟ ᱵᱚ ᱵᱟᱲᱟᱭ ᱞᱟᱜᱟᱣ ᱵᱚᱱᱟ᱾ ᱮᱸᱰᱮ ᱠᱷᱟᱱ ᱱᱟ ᱛᱚᱵᱮ ᱱᱟ ᱵᱚᱱ ᱵᱩᱡᱽ ᱫᱟᱲᱮᱭᱟᱜᱼᱟ ᱡᱮ ᱨᱤᱭᱮᱞᱤᱴᱤ ᱜᱷᱚᱴᱚᱱᱟ ᱫᱚ ᱚᱠᱟ ᱠᱟᱱᱟ, ᱥᱮ ᱥᱟᱹᱨᱤᱱ ᱫᱳᱥᱤ ᱫᱚ ᱟᱨ ᱡᱟᱥᱴᱤᱥ ᱫᱚ ᱚᱠᱚᱭ ᱧᱟᱢ ᱞᱟᱹᱠᱛᱤ ᱠᱟᱱᱟ᱾ ᱛᱚ ᱯᱳᱭᱞᱳ ᱛᱮ ᱡᱟᱦᱟᱸᱭ ᱥᱚᱞᱚᱢᱤ ᱢᱩᱨᱢᱩᱭ ᱵᱚᱸᱜᱟ ᱛᱟᱞᱟᱭᱮᱱᱟ, ᱥᱚᱞᱚᱢᱤ ᱢᱩᱨᱢᱩᱭ ᱵᱚᱸᱜᱟ ᱛᱟᱞᱟᱭᱮᱱ ᱯᱚᱨ ᱠᱷᱚᱱᱟᱜ ᱜᱮ ᱵᱟᱱᱟ ᱦᱚᱲᱟᱜ ᱵᱮᱠᱜᱨᱟᱣᱩᱱᱰ ᱦᱮᱡ ᱮᱱᱟ᱾ ᱛᱚ ᱵᱚᱭᱦᱟ ᱠᱚᱧ ᱢᱮᱛᱟ ᱯᱮ ᱛᱟᱵᱚᱱᱟ, ᱯᱩᱨᱟᱹ ᱜᱷᱚᱴᱚᱱᱟ ᱵᱩᱡᱽ ᱠᱚᱨᱛᱮ ᱜᱮᱞᱮ, ᱵᱟᱲᱟᱭ ᱠᱚᱨᱛᱮ ᱜᱮᱞᱮ ᱯᱩᱨᱟᱹ ᱵᱷᱤᱰᱤᱭᱳ ᱧᱮᱞ ᱞᱟᱜᱟᱣ ᱵᱚᱱᱟ, ᱴᱷᱤᱠ ᱜᱮᱭᱟ? ᱛᱚ ᱥᱚᱨᱴᱠᱟᱴ ᱛᱮ ᱞᱟᱹᱭ ᱨᱮᱱᱟᱜ ᱤᱧ ᱠᱩᱨᱩᱢᱩᱴᱩᱭᱮᱫ ᱛᱟᱵᱚᱱᱟ᱾ ᱥᱚᱞᱚᱢᱤ ᱢᱩᱨᱢᱩᱭ ᱥᱩᱥᱟᱭᱤᱰ ᱠᱮᱫᱟ, ᱚᱱᱟ ᱯᱚᱨᱮ ᱞᱚᱵᱚ ᱦᱟᱸᱥᱫᱟ ᱵᱮᱠᱜᱨᱟᱣᱩᱱᱰ ᱦᱮᱡ ᱮᱱᱟ, ᱵᱟᱨᱭᱟ ᱵᱟᱹᱦᱩ ᱛᱟᱭ, ᱵᱟᱨᱭᱟ ᱜᱤᱫᱽᱨᱟᱹ ᱛᱟᱭ, ᱚᱱᱟ ᱥᱟᱶᱛᱮ ᱟᱨᱚ ᱞᱟᱹᱭᱤᱱ ᱛᱟᱦᱮᱸ ᱠᱟᱱ ᱛᱟᱭᱟ ᱢᱮᱱ ᱫᱟᱠᱚ ᱥᱚᱞᱚᱢᱤ ᱢᱩᱨᱢᱩ ᱥᱟᱞᱟᱜ, ᱦᱮᱸ ᱥᱮ ᱵᱟᱝ? ᱛᱚ ᱚᱱᱟ ᱦᱚᱸ ᱛᱟᱦᱮᱸ ᱫᱟᱲᱮᱭᱟᱜᱼᱟ, ᱦᱮᱸ ᱥᱮ ᱵᱟᱝ? ᱜᱟᱛᱮ ᱥᱟᱹᱜᱟᱹᱭ ᱦᱚᱸ ᱛᱟᱦᱮᱸ ᱫᱟᱲᱮᱭᱟᱜᱼᱟ, ᱛᱟᱨᱯᱚᱨ ᱜᱟᱨᱞᱯᱷᱨᱮᱱᱰ BF ᱥᱟᱹᱜᱟᱹᱭ ᱦᱚᱸ ᱛᱟᱦᱮᱸ ᱫᱟᱲᱮᱭᱟᱜᱼᱟ, ᱦᱮᱸ ᱥᱮ ᱵᱟᱝ? ᱛᱚ ᱱᱚᱰᱮ ᱫᱚ ᱤᱢᱯᱚᱨᱴᱮᱱᱴ ᱡᱤᱱᱤᱥ ᱫᱚ ᱵᱟᱝ ᱠᱟᱱᱟ᱾ ᱚᱱᱟ ᱯᱚᱨᱮ ᱪᱮᱫ ᱪᱤᱠᱟᱹᱭᱮᱱᱟ? ᱥᱚᱞᱚᱢᱤ ᱨᱮᱱ ᱵᱚᱭᱯᱷᱨᱮᱱᱰ ᱟᱜ ᱠᱟᱛᱷᱟ ᱦᱮᱡ ᱮᱱᱟ᱾ ᱟᱨ ᱥᱚᱞᱚᱢᱤ ᱠᱚ ᱢᱮᱱᱫᱟ ᱡᱮ ᱵᱟᱨ ᱦᱚᱲ ᱥᱟᱞᱟᱜ ᱮ ᱵᱟᱯᱞᱟ ᱞᱮᱱᱟ, ᱵᱟᱨᱭᱟ ᱡᱟᱢᱟᱭ ᱛᱟᱭ᱾ ᱱᱚᱰᱮ ᱵᱚᱱ ᱵᱩᱡᱽ ᱫᱟᱲᱮᱭᱟᱜ ᱠᱟᱱᱟ ᱵᱟᱱᱟ ᱦᱚᱲᱟᱜ ᱜᱮ ᱠᱮᱨᱮᱠᱴᱟᱨ ᱫᱚ ᱞᱮᱥ ᱜᱮᱭᱟ, ᱵᱟᱱᱟ ᱦᱚᱲᱟᱜ ᱜᱮ ᱠᱮᱨᱮᱠᱴᱟᱨ ᱫᱚ ᱞᱮᱥ ᱜᱮᱭᱟ᱾ ᱠᱤᱱᱛᱩ ᱞᱚᱵᱚ ᱦᱟᱸᱥᱫᱟ ᱱᱤᱛᱚᱜ ᱪᱤᱠᱟᱹᱛᱮ ᱯᱷᱟᱸᱥᱟᱜ ᱠᱟᱱᱟᱭ, ᱱᱚᱣᱟ ᱵᱩᱡᱽ ᱨᱮᱱᱟᱜ ᱵᱚᱱ ᱠᱩᱨᱩᱢᱩᱴᱩᱭ ᱢᱟ᱾ ᱞᱚᱵᱚ ᱦᱟᱸᱥᱫᱟ ᱡᱟᱦᱟᱸ ᱟᱵᱚ ᱤᱱᱴᱟᱨᱱᱮᱥᱱᱟᱞ ᱵᱷᱞᱚᱜᱟᱨ ᱠᱟᱱ ᱛᱟᱵᱚᱱᱟᱭ, ᱥᱟᱱᱛᱟᱲ ᱠᱚᱲᱟ ᱠᱟᱱᱟᱭ, ᱥᱟᱱᱛᱟᱲ ᱦᱚᱯᱚᱱ ᱠᱟᱱᱟᱭ, ᱦᱮᱸ ᱥᱮ ᱵᱟᱝ? ᱱᱤᱛᱚᱜ ᱟᱹᱰᱤ ᱪᱮᱛᱟᱱ ᱨᱮ ᱨᱟᱠᱟᱵ ᱠᱟᱱᱟ, ᱤᱱᱴᱟᱨᱱᱮᱥᱱᱟᱞ ᱜᱚᱴᱟᱭ ᱠᱟᱸᱯᱟᱣ ᱫᱟ, ᱦᱮᱸ ᱥᱮ ᱵᱟᱝ? ᱛᱚ ᱱᱤᱛᱚᱜ ᱟᱹᱰᱤ ᱦᱚᱲᱟᱜ ᱢᱮᱫ ᱨᱮ ᱞᱟᱜᱟᱜ ᱠᱟᱱᱟᱭ᱾ ᱡᱟᱦᱟᱸᱭ ᱟᱵᱚ ᱵᱚᱱ ᱵᱟᱲᱟᱭ ᱠᱟᱫᱮᱭᱟ, ᱡᱟᱦᱟᱸᱭ ᱯᱟᱹᱯᱩ, ᱡᱟᱦᱟᱸᱭ ᱨᱟᱠᱮᱥ ᱢᱤᱭᱟ ᱠᱚ ᱢᱮᱱᱮ, ᱩᱱᱤ ᱪᱟᱹᱞᱤ ᱪᱟᱞᱟᱣ ᱞᱮᱫᱟ᱾ ᱛᱚ ᱥᱳᱞᱳᱢᱤ ᱢᱩᱨᱢᱩ ᱡᱚᱠᱷᱚᱱᱮ ᱥᱩᱥᱟᱭᱤᱰᱟ, ᱚᱱᱟ ᱠᱷᱚᱱ ᱦᱚᱸ ᱞᱟᱦᱟᱛᱮ ᱥᱩᱥᱟᱭᱤᱰ ᱨᱮᱱᱟᱜ ᱦᱚᱸ ᱮᱴᱮᱱ ᱵᱟᱲᱟ ᱟᱠᱟᱫᱟ, ᱚᱱᱟ ᱠᱷᱚᱱ ᱦᱚᱸ ᱞᱟᱦᱟ᱾ ᱛᱚ ᱚᱱᱟ ᱞᱟᱦᱟ ᱠᱷᱚᱵᱚᱨ ᱱᱚᱝᱠᱟ ᱟᱸᱡᱚᱢᱚᱜ ᱠᱟᱱᱟ ᱡᱮ ᱞᱚᱵᱚ ᱦᱟᱸᱥᱫᱟ ᱟᱨ ᱥᱳᱞᱳᱢᱤ ᱢᱩᱨᱢᱩ ᱛᱟᱹᱠᱤᱱᱟᱜ ᱠᱷᱟᱹᱯᱟᱹᱨᱤ ᱛᱟᱯᱟᱢ ᱠᱟᱹᱴᱤᱡ ᱦᱩᱭᱩᱜ ᱠᱟᱱ ᱛᱟᱦᱮᱸᱫ᱾ ᱠᱷᱟᱹᱯᱟᱹᱨᱤ ᱛᱟᱯᱟᱢ ᱦᱩᱭᱩᱜ ᱠᱟᱱ ᱛᱟᱦᱮᱸᱫ᱾ ᱨᱮᱠᱚᱨᱰ ᱠᱚᱵᱚᱱ ᱟᱸᱡᱚᱢ ᱠᱟᱜ ᱜᱮᱭᱟ, ᱠᱚᱞ ᱨᱮᱠᱚᱨᱰ ᱠᱚᱵᱚᱱ ᱟᱸᱡᱚᱢ ᱠᱟᱜ ᱜᱮᱭᱟ, ᱪᱮᱫ ᱠᱚᱭ ᱢᱮᱱ ᱮᱫᱟ ᱥᱳᱞᱳᱢᱤ ᱢᱩᱨᱢᱩ᱾ ᱛᱚ ᱚᱱᱟ ᱡᱟᱦᱟᱸ ᱠᱷᱟᱹᱯᱟᱹᱨᱤ ᱛᱟᱯᱟᱢ ᱥᱨᱤᱥᱴᱤ ᱨᱮᱱ ᱥᱮ ᱥᱤᱨᱡᱟᱹᱣ ᱨᱮᱱ ᱦᱚᱲ ᱫᱚ ᱚᱠᱚᱭ ᱠᱟᱱᱟᱭ, ᱚᱠᱚᱭ ᱠᱷᱟᱹᱛᱤᱨ ᱚᱱᱟ ᱡᱷᱟᱢᱮᱞᱟ ᱫᱚ ᱥᱨᱤᱥᱴᱤᱜ ᱠᱟᱱᱟ, ᱟᱨ ᱩᱱᱤᱭᱟᱜ ᱢᱮᱱ ᱩᱫᱽᱫᱮᱥᱥᱚ ᱫᱚ ᱚᱠᱟ ᱠᱟᱱ ᱛᱟᱭᱟ, ᱦᱮᱸ ᱥᱮ ᱵᱟᱝ? ᱛᱚ ᱱᱚᱰᱮ ᱵᱩᱡᱽ ᱧᱟᱢᱚᱜ ᱠᱟᱱᱟ ᱡᱮ ᱱᱚᱣᱟ ᱛᱟᱭᱚᱢ ᱨᱮ ᱢᱤᱫ ᱦᱚᱲ ᱢᱮᱱᱟᱭᱟ, ᱡᱟᱦᱟᱸᱭ ᱫᱚ ᱵᱟᱭ ᱧᱟᱢᱚᱜᱼᱟ, ᱡᱟᱦᱟᱸᱭ ᱩᱥᱠᱟᱹᱣ ᱛᱤᱱᱤᱡ, ᱡᱟᱦᱟᱸᱭ ᱠᱷᱤᱞ ᱥᱟᱢᱟᱣ ᱛᱤᱱᱤᱡ ᱛᱟᱭᱚᱢ ᱥᱮᱫ ᱠᱷᱚᱱ, ᱴᱷᱤᱠ ᱜᱮᱭᱟ᱾ ᱞᱚᱵᱚ ᱦᱟᱸᱥᱫᱟ ᱛᱟᱹᱠᱤᱱᱟᱜ ᱨᱤᱞᱮᱥᱚᱱ ᱛᱟᱦᱮᱸ ᱠᱟᱱᱟ, ᱦᱮᱸ ᱥᱮ ᱵᱟᱝ? ᱛᱟᱦᱮᱸ ᱠᱟᱱᱟ, ᱚᱱᱟ ᱫᱚ ᱱᱟᱯᱟᱭ ᱠᱟᱛᱷᱟ, ᱠᱤᱱᱛᱩ ᱩᱱᱠᱤᱱ ᱛᱟᱞᱟᱨᱮ ᱠᱷᱟᱹᱯᱟᱹᱨᱤ ᱛᱟᱯᱟᱢ ᱥᱨᱤᱥᱴᱤ ᱨᱮᱱ ᱠᱟᱨᱚᱱ ᱫᱚ ᱦᱩᱭᱩᱜ ᱠᱟᱱᱟ ᱡᱟᱦᱟᱸᱭ ᱨᱟᱠᱮᱥ ᱢᱤᱭᱟ, ᱯᱟᱯᱯᱩ ᱡᱟᱦᱟᱸᱭ ᱠᱚ ᱢᱮᱛᱟᱭ ᱠᱟᱱᱟ᱾ ᱛᱚ ᱩᱱᱤ ᱜᱮ ᱠᱷᱟᱹᱯᱟᱹᱨᱤ ᱥᱤᱨᱡᱟᱹᱣ ᱠᱟᱫᱟ᱾ 10,000 ᱴᱟᱠᱟ ᱮᱢ ᱠᱟᱛᱮ ᱮ ᱠᱷᱟᱹᱯᱟᱹᱨᱤ ᱥᱤᱨᱡᱟᱹᱣ ᱞᱮᱫᱼᱟ᱾ ᱞᱚᱵᱚ ᱦᱟᱸᱥᱫᱟ ᱴᱷᱮᱱ ᱠᱷᱚᱱᱟᱜ 4 ᱢᱟᱥ ᱨᱮ 2.5 ᱞᱚᱠᱷᱚ ᱴᱟᱠᱟ ᱥᱟᱞᱚᱱᱤ ᱤᱫᱤ ᱟᱠᱟᱫ, ᱢᱟᱱᱮ ᱠᱚᱭ ᱟᱠᱟᱫᱮᱭᱟᱭ, ᱤᱫᱤ ᱟᱠᱟᱫᱟᱭ᱾ ᱟᱨ ᱚᱱᱟ ᱴᱟᱠᱟ ᱫᱚ ᱱᱩᱭ ᱜᱮ ᱱᱟᱦᱟᱜ, ᱱᱩᱭ ᱛᱚᱯᱯᱩ ᱫᱟᱥ ᱴᱷᱮᱱᱮ ᱟᱠᱟᱫᱼᱟ, ᱦᱟᱛᱟᱣ᱾ ᱮᱱᱠᱷᱟᱱ ᱪᱮᱫ ᱵᱚᱱ ᱵᱩᱡᱷᱟᱹᱣᱟ? ᱱᱩᱭ ᱛᱚᱯᱯᱩ ᱫᱟᱥ ᱛᱟᱭ ᱧᱩᱛᱩᱢ ᱛᱟᱭ, ᱦᱮᱸ, ᱟᱯᱮ ᱟᱞᱚᱢ ᱴᱷᱤᱠ ᱴᱷᱤᱠᱟ, ᱛᱚᱯᱯᱩ ᱫᱟᱥ ᱛᱟᱭ ᱧᱩᱛᱩᱢ ᱱᱟ, ᱦᱮᱸ᱾ ᱤᱱᱟᱹ ᱛᱟᱭᱚᱢ ᱫᱚ ᱫᱮᱠᱷᱟᱣ ᱟᱯᱮ ᱠᱟᱱ ᱛᱟᱵᱚᱱᱟᱹᱧ ᱚᱠᱟ ᱜᱟᱹᱰᱤ ᱛᱮ ᱰᱨᱟᱭᱵᱷᱤᱝ, ᱚᱠᱟ ᱜᱟᱹᱰᱤ ᱠᱟᱱ ᱛᱟᱦᱮᱸᱫ ᱱᱚᱣᱟ ᱫᱚ᱾ ᱱᱚᱰᱮ ᱧᱮᱞ ᱯᱮ, ᱥᱟᱞᱚᱱᱤ ᱚᱱᱟ ᱜᱟᱹᱰᱤ ᱪᱮᱛᱟᱱ ᱢᱚᱞᱚᱝ ᱨᱮᱫᱚ ᱵᱟᱝ ᱚᱞ ᱟᱠᱟᱱᱟ, ᱧᱮᱞ ᱯᱮ ᱚᱱᱮ ᱛᱚᱨᱟ ᱵᱟᱝ ᱚᱞ ᱟᱠᱟᱱᱟ᱾ ᱯᱟᱹᱪᱷᱞᱟᱹ ᱨᱮ ᱫᱮᱡ ᱟᱠᱟᱫᱮᱭᱟ ᱩᱱᱤ ᱛᱚᱯᱯᱩ ᱫᱟᱥ ᱮ ᱞᱟᱲᱟᱣ ᱟᱠᱟᱫ, ᱦᱮᱸ, ᱱᱚᱣᱟ ᱜᱟᱹᱰᱤ ᱜᱮ ᱜᱤᱯᱷᱴ ᱟᱠᱟᱫᱮᱭᱟᱭ᱾ ᱦᱮᱸ ᱥᱮ ᱵᱟᱝ? ᱛᱟᱨᱯᱚᱨ ᱪᱮᱫ ᱪᱤᱠᱟᱹᱣ ᱠᱟᱱᱟ? ᱵᱚᱦᱩ ᱵᱟᱨ ᱠᱷᱟᱹᱯᱟᱹᱨᱤ ᱛᱟᱯᱟᱢ ᱥᱨᱤᱥᱴᱤ ᱟᱠᱟᱱ ᱛᱟᱹᱠᱤᱱᱟ᱾ ᱟᱡᱨᱮᱱ ᱡᱟᱦᱟᱸᱭ ᱜᱟᱛᱮ ᱜᱤᱫᱽᱨᱟᱹ ᱢᱮᱱᱟᱭᱟ, ᱞᱚᱵᱚ ᱦᱟᱸᱥᱫᱟ ᱨᱮᱱ ᱡᱟᱦᱟᱸᱭ ᱜᱟᱛᱮ ᱜᱤᱫᱽᱨᱟᱹ ᱟᱨ ᱥᱳᱞᱳᱢᱤ ᱨᱮᱱ ᱡᱟᱦᱟᱸᱭ ᱜᱟᱛᱮ ᱜᱤᱫᱽᱨᱟᱹ, ᱩᱱᱤ ᱦᱚᱸᱭ ᱵᱟᱲᱟᱭ ᱛᱟᱦᱮᱸᱫ ᱱᱚᱣᱟ ᱠᱚ ᱜᱷᱚᱴᱚᱱᱟ ᱫᱚ, ᱡᱮ ᱠᱷᱟᱹᱯᱟᱹᱨᱤ ᱛᱟᱯᱟᱢ ᱥᱤᱨᱡᱟᱹᱣ ᱠᱟᱱ ᱛᱟᱹᱠᱤᱱᱟ, ᱠᱷᱟᱹᱯᱟᱹᱨᱤ ᱛᱟᱯᱟᱢᱚᱜ ᱠᱟᱱᱟ ᱠᱤᱱ, ᱨᱤᱞᱮᱥᱚᱱ ᱨᱮ ᱴᱷᱤᱠ ᱴᱷᱟᱠ ᱵᱟᱹᱱᱩᱜ ᱠᱤᱱᱟ᱾ ᱨᱟᱠᱮᱥ ᱢᱤᱭᱟ ᱫᱚ ᱩᱱᱤ ᱫᱚ ᱟᱹᱰᱤ ᱡᱳᱨᱮ ᱪᱮᱥᱴᱟᱣ ᱠᱟᱫᱟ ᱡᱟᱛᱮ ᱞᱚᱵᱚ ᱦᱟᱸᱥᱫᱟ ᱟᱡ ᱠᱷᱚᱱᱮ ᱥᱟᱭᱤᱰ ᱢᱟᱱ ᱟᱨ ᱟᱡ ᱮ ᱚᱱᱟᱨᱮ ᱵᱚᱞᱚᱱ ᱢᱟᱱ ᱥᱮ ᱚᱱᱟᱨᱮ ᱛᱟᱦᱮᱱ ᱢᱟᱱ᱾ ᱟᱨ ᱥᱳᱞᱳᱢᱤ ᱢᱩᱨᱢᱩᱣᱟᱜ ᱫᱚ ᱢᱮᱱ ᱫᱟᱠᱚ ᱡᱮ ᱩᱱᱤ ᱫᱤᱠᱩ ᱠᱚᱲᱟ ᱥᱟᱞᱟᱜ ᱥᱮ ᱩᱱᱤ ᱢᱩᱥᱞᱟᱹ ᱠᱚᱲᱟ ᱥᱟᱞᱟᱜ ᱵᱟᱯᱞᱟ ᱦᱩᱭ ᱞᱮᱱ ᱛᱟᱭᱟ᱾ ᱛᱚ ᱩᱱᱠᱤᱱᱟᱜ ᱫᱚ ᱜᱟᱛᱮ ᱥᱟᱹᱜᱟᱹᱭ ᱞᱮᱠᱟ ᱛᱟᱦᱮᱸ ᱠᱟᱱ ᱛᱟᱹᱠᱤᱱᱟ ᱦᱚᱭᱛᱳ, ᱡᱟᱦᱟᱸ ᱞᱚᱵᱚ ᱦᱟᱸᱥᱫᱟ᱾ ᱱᱤᱛᱚᱜ ᱡᱳᱨ ᱡᱚᱵᱚᱥᱛᱤ ᱞᱚᱵᱚ ᱦᱟᱸᱥᱫᱟ ᱯᱷᱟᱸᱥᱟᱣ ᱨᱮᱱᱟᱜ ᱠᱚ ᱠᱩᱨᱩᱢᱩᱴᱩᱭᱮᱫᱟ᱾ ᱛᱚ ᱟᱵᱚ ᱢᱤᱫ ᱦᱚᱲᱮᱢ ᱯᱷᱟᱸᱥᱟᱣᱮᱭᱟ, ᱛᱚ ᱯᱨᱚᱢᱟᱱ ᱞᱟᱜᱟᱜᱼᱟ, ᱦᱮᱸ ᱥᱮ ᱵᱟᱝ? ᱥᱟᱱᱟᱢ ᱠᱤᱪᱷᱩ ᱨᱮᱱᱟᱜ ᱢᱤᱫᱴᱮᱱ ᱯᱨᱚᱢᱟᱱ ᱞᱟᱜᱟᱜᱼᱟ᱾ ᱯᱨᱚᱢᱟᱱ ᱪᱷᱟᱲᱟ ᱫᱚ ᱱᱤᱭᱟᱹ ᱢᱟᱨᱠᱮᱴ ᱨᱮ ᱪᱮᱫ ᱦᱚᱸ ᱥᱚᱢᱵᱷᱚᱵ ᱵᱟᱝ ᱠᱟᱱᱟ᱾ ᱱᱚᱣᱟ ᱵᱩᱡᱽ ᱧᱟᱢ ᱠᱩᱨᱩᱢᱩᱴᱩ ᱢᱮ᱾ ᱟᱡ ᱯᱚᱨᱡᱚᱱᱛᱚ ᱱᱤᱛᱚᱜ ᱚᱵᱫᱤ ᱯᱨᱚᱢᱟᱱ ᱚᱱᱠᱟ ᱞᱮᱠᱟᱱᱟᱜ ᱵᱟᱝ ᱠᱚ ᱧᱟᱢ ᱠᱟᱫᱟ ᱯᱩᱞᱤᱥ ᱯᱨᱚᱥᱟᱥᱚᱱ᱾ ᱚᱱᱟ ᱠᱷᱟᱹᱛᱤᱨ ᱞᱚᱵᱚ ᱦᱟᱸᱥᱫᱟ ᱱᱤᱛᱚᱜ ᱨᱮᱦᱚᱸ, ᱱᱤᱛᱚᱜ ᱚᱵᱫᱤ ᱡᱮᱞ ᱟᱹᱣᱨᱤ ᱠᱚ ᱥᱟᱢᱵᱟᱣᱮᱭᱟ᱾ ᱛᱚ ᱩᱱᱠᱩ ᱡᱟᱦᱟᱸᱭ ᱟᱥᱚᱞ ᱵᱷᱤᱞᱮᱱ ᱪᱮ ᱩᱥᱠᱟᱹᱣ ᱛᱮᱱ ᱵᱟᱢ ᱧᱟᱢ ᱠᱚᱣᱟ, ᱡᱟᱦᱟᱸᱭ ᱟᱥᱚᱞ ᱵᱷᱤᱞᱮᱱ ᱡᱟᱦᱟᱸᱭ ᱠᱟᱱᱟ ᱠᱚ, ᱩᱱᱠᱩ ᱫᱚ ᱵᱟᱢ ᱧᱟᱢ ᱠᱚᱣᱟ ᱥᱟᱢᱟᱝ ᱨᱮᱫᱚ᱾ ᱡᱮᱢᱚᱱ ᱟᱥᱚᱞ ᱢᱚᱱᱛᱨᱤ ᱡᱟᱦᱟᱸᱭ ᱠᱟᱱᱟᱭ, ᱩᱱᱤ ᱫᱚ ᱡᱚᱴᱮᱫ ᱛᱮ ᱵᱟᱢ ᱛᱤᱭᱳᱜᱮᱭᱟ᱾ ᱟᱨ ᱡᱟᱦᱟᱸᱭ ᱟᱡᱨᱮᱱ ᱯᱩᱞᱤᱥ ᱯᱨᱚᱥᱟᱥᱚᱱ ᱡᱟᱦᱟᱸ ᱛᱤᱱᱟᱹᱜ ᱢᱮᱱᱟᱜ ᱠᱚᱛᱟᱭᱟ, ᱥᱮᱱᱟᱯᱚᱛᱤ ᱠᱚ, ᱩᱱᱠᱩ ᱜᱮᱢ ᱧᱟᱢ ᱠᱚᱣᱟ, ᱥᱮ ᱩᱱᱠᱩ ᱜᱮᱠᱚ ᱠᱟᱵᱽᱡᱟ ᱦᱚᱪᱚᱜᱼᱟ ᱯᱳᱭᱞᱳ᱾ ᱡᱟᱦᱟᱸ ᱛᱤᱱᱟᱹᱜ ᱤᱱᱰᱤᱭᱟ ᱯᱟᱠᱤᱥᱛᱟᱱ ᱞᱟᱹᱲᱦᱟᱹᱭ ᱦᱩᱭᱩᱜ ᱠᱟᱱᱟ, ᱢᱚᱱᱛᱨᱤ ᱠᱚᱫᱚ ᱡᱟᱦᱟᱱᱟᱜ ᱠᱚ ᱪᱤᱠᱟᱹᱜ ᱠᱟᱱᱟ ᱠᱤ? ᱡᱟᱦᱟᱸᱭ ᱥᱮᱱᱟᱯᱚᱛᱤ ᱠᱚ, ᱡᱟᱦᱟᱸᱭ ᱚᱱᱠᱟ ᱞᱮᱠᱟᱱ ᱯᱩᱞᱤᱥ ᱯᱨᱚᱥᱟᱥᱚᱱ ᱠᱚ ᱢᱮᱱᱟᱜ ᱠᱚᱣᱟ, ᱡᱟᱦᱟᱸᱭ ᱯᱷᱳᱨᱥ ᱠᱚ, ᱩᱱᱠᱩ ᱠᱚᱣᱟᱜ ᱜᱮ ᱱᱚᱠᱥᱟᱱᱚᱜ ᱠᱟᱱᱟ᱾ ᱛᱚ ᱚᱱᱠᱟ ᱞᱮᱠᱟ ᱱᱩᱭ ᱡᱟᱦᱟᱸᱭ ᱥᱳᱞᱳᱢᱤ ᱫᱚ ᱪᱟᱨ ᱠᱚ ᱵᱮᱱᱟᱣ ᱞᱮᱫᱮᱭᱟ, ᱡᱟᱦᱟᱸᱭ ᱩᱱᱠᱩ ᱢᱩᱥᱞᱟᱹ ᱥᱮ ᱡᱚᱦᱞᱟ ᱪᱟᱨ ᱠᱚ ᱵᱮᱱᱟᱣ ᱠᱮᱫᱮᱭᱟ ᱟᱨ ᱡᱳᱨ ᱡᱚᱵᱚᱥᱛᱤ ᱠᱚ ᱦᱮᱱᱚᱥᱛᱷᱟᱭᱮ ᱠᱟᱱ ᱛᱟᱦᱮᱸᱫ, ᱡᱟ ᱵᱩᱡᱩᱜᱚᱜ ᱠᱟᱱᱟ ᱱᱤᱛᱚᱜ ᱠᱟᱛᱷᱟ ᱠᱚᱨᱮ, ᱦᱮᱸ ᱥᱮ ᱵᱟᱝ? ᱛᱚ ᱚᱱᱟ ᱛᱟᱠᱚ ᱢᱮᱱ ᱩᱫᱽᱫᱮᱥᱥᱚ, ᱢᱮᱱ ᱩᱫᱽᱫᱮᱥᱥᱚ ᱫᱚ ᱱᱤᱭᱟᱹ ᱜᱮ ᱛᱟᱠᱚ, ᱡᱟ ᱵᱩᱡᱩᱜᱚᱜ ᱠᱟᱱᱟ ᱡᱮ ᱞᱚᱵᱚ ᱦᱟᱸᱥᱫᱟ ᱡᱮ ᱥᱟᱱᱛᱟᱲ ᱜᱤᱫᱽᱨᱟᱹ ᱡᱟᱦᱟᱸᱭ ᱵᱷᱤᱠᱟᱹᱨᱤ ᱠᱚᱠᱚᱭ ᱡᱩᱜᱤ ᱞᱮᱠᱟᱱ ᱠᱚ, ᱡᱟᱦᱟᱸᱭ ᱵᱷᱤᱠᱟᱹᱨᱤ ᱞᱮᱠᱟᱱ ᱦᱚᱲ, ᱩᱱᱠᱩ ᱠᱚ ᱨᱟᱠᱟᱵ ᱪᱟᱞᱟᱜ ᱠᱟᱱᱟ, ᱤᱱᱴᱟᱨᱱᱮᱥᱱᱟᱞ ᱵᱷᱞᱚᱜᱟᱨ ᱵᱮᱱᱟᱣ ᱠᱟᱱᱟᱭ, ᱦᱮᱸ ᱥᱮ ᱵᱟᱝ? ᱛᱚ ᱩᱱᱤ ᱪᱤᱠᱟᱹᱛᱮ ᱞᱟᱛᱟᱨ ᱟᱬᱜᱚᱭ ᱦᱩᱭᱩᱜᱼᱟ, ᱱᱚᱣᱟ ᱨᱮᱱᱟᱜ ᱠᱩᱨᱩᱢᱩᱴᱩᱭᱮᱫᱟ᱾ ᱛᱚ ᱥᱳᱞᱳᱢᱤ ᱢᱩᱨᱢᱩ ᱫᱚᱭ ᱵᱚᱸᱜᱟ ᱛᱟᱞᱟᱭᱮᱱ ᱛᱟᱵᱚᱱᱟ᱾ ᱩᱱᱤ ᱦᱚᱸ ᱥᱟᱹᱨᱤ ᱜᱷᱚᱴᱚᱱᱟ ᱫᱚ ᱡᱷᱚᱛᱚ ᱠᱤᱪᱷᱩ ᱫᱚ ᱵᱟᱭ ᱞᱟᱹᱭ ᱫᱟᱲᱮᱭᱟᱫᱟ᱾ ᱡᱟᱦᱟᱸ ᱨᱮᱠᱚᱨᱰ ᱢᱮᱱᱟᱜᱼᱟ, ᱚᱱᱟ ᱛᱮᱫ ᱜᱮ ᱧᱟᱢᱚᱜ ᱠᱟᱱᱟ᱾ ᱚᱱᱟ ᱨᱮᱠᱚᱨᱰ ᱨᱮᱫᱚ ᱯᱩᱨᱟᱹᱯᱩᱨᱤ ᱵᱷᱟᱵᱽ ᱛᱮᱫᱚ ᱵᱟᱝᱵᱚᱱ ᱰᱤᱥᱟᱭᱤᱰ ᱫᱟᱲᱮᱭᱟᱜᱼᱟ ᱡᱮ ᱪᱮᱫ ᱥᱟᱹᱨᱤ ᱠᱟᱱᱟ, ᱪᱮᱫ ᱜᱟᱞᱟᱛ ᱠᱟᱱᱟ᱾ ᱛᱚ ᱱᱤᱛᱚᱜ ᱚᱵᱫᱤ ᱱᱤᱭᱟᱹ ᱵᱚᱱ ᱵᱩᱡᱽ ᱢᱟ ᱡᱮ ᱞᱚᱵᱚ ᱦᱟᱸᱥᱫᱟ ᱫᱚ ᱠᱳᱱᱳ ᱵᱷᱩᱞ ᱵᱟᱹᱱᱩᱜ ᱛᱟᱭᱟ᱾ ᱠᱟᱨᱚᱱ ᱫᱚ ᱦᱩᱭᱩᱜ ᱠᱟᱱᱟ, ᱩᱱᱤᱭᱟᱜ ᱡᱩᱫᱤ ᱵᱷᱩᱞ ᱛᱟᱦᱮᱸ ᱠᱚᱜ ᱛᱟᱭᱟ, ᱮᱸᱰᱮᱠᱷᱟᱱ ᱫᱚ ᱯᱩᱞᱤᱥ ᱛᱤ ᱨᱮᱠᱚ ᱥᱟᱵ ᱠᱮᱭᱟ, ᱦᱮᱸ ᱥᱮ ᱵᱟᱝ? ᱛᱚ ᱚᱱᱠᱟ ᱞᱮᱠᱟᱱᱟᱜ ᱯᱨᱚᱢᱟᱱ, ᱚᱱᱠᱟ ᱞᱮᱠᱟᱱᱟᱜ ᱯᱨᱩᱯᱷ ᱵᱟᱝ ᱠᱚ ᱧᱟᱢ ᱠᱟᱱᱟ ᱱᱤᱛᱚᱜ᱾ ᱠᱤᱱᱛᱩ ᱡᱟᱦᱟᱸᱭ ᱱᱩᱠᱩ ᱯᱟᱯᱩ ᱟᱨ ᱱᱩᱠᱩ ᱨᱟᱠᱮᱥ ᱡᱟᱦᱟᱸᱭ ᱠᱚ ᱞᱟᱹᱭᱮᱫ, ᱟᱨ ᱩᱱᱠᱩ ᱨᱮᱱ ᱪᱤᱞᱤ ᱵᱚᱭᱦᱟ ᱠᱚ ᱠᱩᱲᱤ ᱦᱚᱯᱚᱱ ᱢᱮᱱᱟᱜ ᱠᱚᱣᱟ, ᱟᱡ ᱫᱤᱫᱤ ᱛᱟᱠᱚ ᱥᱮ ᱪᱤᱞᱤ ᱠᱚ ᱢᱮᱱᱟᱜ ᱠᱚᱣᱟ, ᱩᱱᱠᱩ ᱠᱚᱦᱚᱸ ᱠᱚ ᱪᱷᱩᱴᱟᱹᱣ ᱠᱟᱱᱟ ᱡᱳᱨᱫᱟᱨ ᱞᱚᱵᱚ ᱦᱟᱸᱥᱫᱟ ᱯᱷᱟᱸᱥᱟᱣ ᱨᱮᱱᱟᱜ᱾ ᱛᱚ ᱟᱵᱚ ᱵᱚᱱ ᱪᱮᱥᱴᱟᱭᱟ, ᱥᱟᱱᱟᱢ ᱫᱤᱥᱚᱢ ᱦᱚᱲ ᱠᱚᱛᱮ ᱵᱚᱱ ᱠᱩᱨᱩᱢᱩᱴᱩᱭᱟ ᱡᱟᱛᱮ ᱟᱵᱚᱨᱮᱱ ᱞᱚᱵᱚ ᱦᱟᱸᱥᱫᱟ ᱵᱚᱱ ᱵᱟᱧᱪᱟᱣ ᱢᱟ, ᱦᱮᱸ ᱥᱮ ᱵᱟᱝ? ᱢᱟᱱᱮ ᱟᱵᱚ ᱜᱮ ᱪᱟᱨ ᱠᱚ ᱵᱮᱱᱟᱣ ᱟᱠᱟᱫ ᱵᱚᱱᱟ ᱟᱨ ᱟᱵᱚ ᱠᱚ ᱰᱩᱵᱩᱡᱮᱫ ᱵᱚᱱᱟ᱾ ᱪᱮᱫ ᱞᱮᱠᱟ ᱦᱟᱞᱟᱛ ᱨᱮᱵᱚᱱ ᱯᱟᱲᱟᱣ ᱠᱟᱱᱟ, ᱦᱮᱸ ᱥᱮ? ᱛᱚ ᱥᱟᱱᱟᱢ ᱟᱵᱚᱨᱮᱱ ᱡᱟᱦᱟᱸ ᱛᱤᱱᱟᱹᱜ ᱤᱭᱩᱴᱩᱵᱟᱨ ᱠᱚ ᱢᱮᱱᱟᱜ ᱠᱚ ᱛᱟᱵᱚᱱᱟ, ᱥᱟᱱᱟᱢ ᱠᱚ ᱞᱚᱵᱚ ᱦᱟᱸᱥᱫᱟ ᱵᱚᱱ ᱜᱚᱲᱚ ᱟᱭ ᱢᱟ᱾ ᱤᱧ ᱫᱚ ᱱᱤᱭᱟᱹᱜᱤᱧ ᱢᱮᱱᱟ ᱡᱮ ᱥᱟᱱᱟᱢ ᱦᱚᱲ ᱛᱮᱵᱚᱱ ᱥᱟᱯᱳᱨᱴ ᱮᱢᱟᱱ ᱞᱚᱵᱚ ᱦᱟᱸᱥᱫᱟ᱾ ᱟᱨ ᱡᱟᱦᱟᱸ ᱛᱤᱱᱟᱹᱜ ᱜᱮ ᱵᱟᱫᱷᱟ ᱵᱤᱯᱚᱫ ᱦᱮᱡ ᱮᱱ, ᱟᱵᱚ ᱫᱚ ᱯᱩᱞᱤᱥ ᱯᱨᱚᱥᱟᱥᱚᱱᱟᱜ ᱦᱟᱛ ᱨᱮᱫᱚ ᱵᱟᱝᱵᱚᱱ ᱮᱢ ᱪᱟᱞᱮᱭᱟ᱾ ᱟᱵᱚ ᱴᱷᱮᱱᱮ ᱛᱟᱦᱮᱸ ᱞᱮᱱᱠᱷᱟᱱ ᱥᱮᱯᱷ ᱮ ᱛᱟᱦᱮᱱᱟ᱾ ᱯᱩᱞᱤᱥ ᱯᱨᱚᱥᱟᱥᱚᱱ ᱡᱩᱫᱤ ᱠᱚ ᱮᱨᱮᱥᱴ ᱮᱭᱟ, ᱮᱸᱰᱮᱠᱷᱟᱱ ᱫᱚ ᱵᱚᱦᱩ ᱠᱤᱪᱷᱩ ᱥᱚᱢᱚᱥᱥᱟ ᱦᱩᱭ ᱫᱟᱲᱮᱭᱟᱜᱼᱟ, ᱠᱟᱨᱚᱱ ᱟᱵᱚᱣᱟᱜ ᱦᱟᱛ ᱨᱮᱫᱚ ᱵᱟᱹᱱᱩᱭᱟ, ᱦᱮᱸ ᱥᱮ ᱵᱟᱝ? ᱛᱚ ᱩᱱᱠᱩ ᱫᱚ ᱡᱚᱛᱚᱴᱟ ᱥᱚᱢᱵᱷᱚᱵ ᱠᱚ ᱪᱮᱥᱴᱟᱭᱟ ᱡᱮ ᱯᱷᱟᱸᱥᱟᱣ ᱨᱮᱱᱟᱜ᱾ ᱠᱤᱱᱛᱩ ᱱᱤᱭᱟᱹ ᱤᱧ ᱢᱮᱱᱟ ᱡᱮ ᱱᱤᱛᱚᱜ ᱚᱵᱫᱤ ᱱᱩᱠᱩ ᱡᱟᱦᱟᱸᱭ ᱯᱟᱯᱩ ᱥᱮ ᱨᱟᱠᱮᱥ ᱢᱤᱭᱟ, ᱱᱩᱠᱩ ᱪᱮᱫᱟᱜ ᱵᱟᱝᱠᱚ ᱥᱟᱵᱮᱫ ᱠᱚᱣᱟ, ᱦᱮᱸ ᱥᱮ ᱵᱟᱝ? ᱪᱮᱫᱟᱜ ᱵᱟᱝᱠᱚ ᱥᱟᱵᱮᱫ ᱠᱚᱣᱟ? ᱛᱚᱫᱚᱱᱛᱚ ᱱᱚᱣᱟ ᱱᱤᱭᱮ ᱪᱮᱫᱟᱜ ᱵᱟᱝᱠᱚ ᱦᱟᱛᱟᱣ ᱮᱫᱟ? ᱦᱟᱛᱟᱣ ᱞᱟᱹᱠᱛᱤ ᱠᱟᱱᱟ᱾ ᱛᱚ ᱟᱠᱚᱨᱮᱱ ᱠᱟᱱ ᱜᱮᱭᱟ ᱠᱚ ᱡᱷᱚᱛᱚ ᱠᱤᱪᱷᱩ, ᱛᱟᱦᱚᱞᱮ ᱪᱮᱫᱟᱜ ᱠᱚ ᱦᱟᱛᱟᱣᱟ, ᱦᱮᱸ ᱥᱮ ᱵᱟᱝ? ᱱᱚᱣᱟ ᱦᱚᱸ ᱵᱩᱡᱽ ᱛᱮᱱᱟᱜ ᱢᱮᱱᱟᱜᱼᱟ᱾ ᱛᱚ ᱚᱱᱟ ᱦᱩᱭᱩᱜ ᱠᱟᱱᱟ ᱠᱟᱛᱷᱟ᱾ ᱛᱚ ᱴᱷᱤᱠ ᱜᱮᱭᱟ, ᱛᱟᱦᱚᱞᱮ ᱵᱚᱱ ᱵᱩᱡᱽ ᱫᱟᱲᱮᱭᱟᱫᱟ ᱚᱠᱚᱭ ᱡᱟᱥᱴᱤᱥ ᱧᱟᱢ ᱞᱟᱹᱠᱛᱤ ᱠᱟᱱᱟ, ᱦᱮᱸ ᱥᱮ ᱵᱟᱝ? ᱡᱟᱥᱴᱤᱥ ᱧᱟᱢ ᱞᱟᱹᱠᱛᱤ ᱠᱟᱱᱟ ᱞᱚᱵᱚ ᱦᱟᱸᱥᱫᱟ ᱟᱨ ᱡᱟᱦᱟᱸᱭ ᱟᱵᱚᱨᱮᱱ ᱥᱟᱞᱚᱢᱤ ᱢᱩᱨᱢᱩ, ᱩᱱᱠᱤᱱ ᱱᱭᱟᱭ ᱵᱤᱪᱟᱹᱨ ᱥᱮ ᱥᱚᱴᱷᱤᱠ ᱵᱤᱪᱟᱹᱨ ᱠᱤᱱ ᱧᱟᱢ ᱢᱟ, ᱱᱚᱣᱟ ᱜᱮ ᱤᱧ ᱫᱚᱧ ᱠᱷᱚᱡᱚᱜᱼᱟ᱾ ᱟᱨ ᱫᱤᱠᱩ ᱜᱤᱫᱽᱨᱟᱹ ᱢᱟᱱᱮ ᱵᱚᱱ ᱵᱩᱡᱽ ᱫᱟᱲᱮᱭᱟᱜ ᱠᱟᱱ ᱜᱮᱭᱟ, ᱫᱤᱠᱩ ᱦᱚᱸᱛᱟᱢ ᱯᱮᱲᱟ ᱡᱟᱹᱱᱩᱢ ᱦᱚᱸᱛᱟᱢ ᱡᱷᱟᱹᱱᱴᱤ, ᱦᱮᱸ ᱥᱮ ᱵᱟᱝ? ᱛᱚ ᱫᱤᱠᱩ ᱪᱷᱟᱹᱛᱤᱠ ᱠᱷᱟᱹᱯᱟᱹᱨᱤ ᱡᱩᱫᱤ ᱠᱚ ᱞᱟᱜᱟᱜᱼᱟ ᱥᱟᱱᱛᱟᱲ ᱥᱟᱞᱟᱜ, ᱥᱟᱱᱛᱟᱲ ᱟᱨ ᱫᱤᱠᱩ ᱪᱷᱟᱹᱛᱤᱠ ᱵᱚᱱ ᱠᱷᱟᱹᱯᱟᱹᱨᱤᱜ ᱠᱟᱱᱟ, ᱥᱟᱵ ᱠᱟᱜ ᱵᱚᱱ, ᱠᱤᱱᱛᱩ ᱥᱟᱱᱛᱟᱲ ᱫᱚ ᱞᱟᱦᱟᱛᱮ ᱠᱷᱟᱹᱯᱟᱹᱨᱤ ᱫᱚ ᱵᱟᱭ ᱞᱟᱜᱟᱜᱼᱟ, ᱫᱤᱠᱩ ᱪᱷᱟᱹᱛᱤᱠ ᱜᱮ ᱯᱳᱭᱞᱳ ᱠᱷᱟᱹᱯᱟᱹᱨᱤ ᱥᱤᱨᱡᱟᱹᱣᱟᱭ, ᱛᱟᱨᱯᱚᱨᱮ ᱜᱮ ᱥᱟᱱᱛᱟᱲ ᱫᱚᱠᱚ ᱠᱷᱟᱹᱯᱟᱹᱨᱤ ᱠᱚ ᱞᱟᱜᱟᱜᱼᱟ᱾ ᱱᱚᱣᱟ ᱵᱚᱱ ᱵᱩᱡᱽ ᱠᱟᱜ ᱢᱟ ᱡᱮ ᱱᱚᱝᱠᱟᱱ ᱜᱮ ᱱᱚᱣᱟ ᱥᱤᱥᱴᱮᱢ ᱠᱟᱱᱟ, ᱴᱷᱤᱠ ᱜᱮᱭᱟ᱾ ᱞᱚᱵᱚ ᱦᱟᱸᱥᱫᱟ ᱫᱚ ᱠᱳᱱᱳ ᱵᱷᱩᱞ ᱵᱟᱹᱱᱩᱜ ᱛᱟᱭᱟ, ᱱᱚᱰᱮ ᱫᱚ ᱠᱳᱱᱳ ᱵᱟᱝ ᱧᱟᱢᱚᱜ ᱠᱟᱱᱟ, ᱚᱱᱠᱟ ᱞᱮᱠᱟᱱᱟᱜ ᱠᱳᱱᱳ ᱯᱨᱩᱯᱷ ᱵᱟᱝ ᱧᱟᱢ ᱠᱟᱱᱟ ᱱᱤᱛᱚᱜ ᱚᱵᱫᱤ᱾ ᱛᱚ ᱨᱤᱞᱮᱥᱚᱱ ᱫᱚ ᱛᱟᱦᱮᱸ ᱫᱟᱲᱮᱭᱟᱜᱼᱟ, ᱚᱱᱟ ᱫᱚ ᱢᱟᱨᱟᱝ ᱠᱟᱛᱷᱟ ᱫᱚ ᱵᱟᱝ ᱠᱟᱱᱟ, ᱥᱮ ᱜᱟᱛᱮ ᱥᱟᱹᱜᱟᱹᱭ ᱫᱚ ᱛᱟᱦᱮᱸ ᱫᱟᱲᱮᱭᱟᱜᱼᱟ᱾ ᱟᱨ ᱠᱩᱲᱤ ᱜᱤᱫᱽᱨᱟᱹ ᱡᱟᱦᱟᱸᱭ ᱞᱟᱹᱭᱮᱫ ᱡᱮ ᱵᱷᱤᱰᱤᱭᱳ ᱠᱚᱞ ᱠᱟᱛᱮᱫ ᱪᱷᱚᱵᱤ ᱤᱧᱟᱹᱜ ᱮ ᱧᱮᱞ ᱛᱤᱧᱟᱹ, ᱯᱩᱨᱟᱹ ᱦᱚᱲᱢᱚ ᱠᱚ ᱯᱩᱨᱟᱹ ᱧᱮᱞ ᱛᱤᱧᱟᱹ, ᱵᱷᱤᱰᱤᱭᱳ ᱠᱚᱞ ᱠᱟᱛᱮ ᱯᱩᱨᱟᱹ ᱧᱮᱞᱟ, ᱚᱸᱰᱮ ᱫᱚ ᱚᱠᱚᱭᱟᱜ ᱫᱳᱥ ᱠᱟᱱᱟ? ᱱᱚᱣᱟ ᱛᱮ ᱡᱩᱫᱤ ᱯᱷᱟᱸᱥᱟᱣ ᱨᱮᱱᱟᱜ ᱵᱚᱱ ᱠᱩᱨᱩᱢᱩᱴᱩᱭᱟ, ᱚᱱᱟ ᱫᱚ ᱚᱠᱚᱭᱟᱜ ᱫᱳᱥ ᱠᱟᱱᱟ? ᱠᱩᱲᱤ ᱜᱤᱫᱽᱨᱟᱹ ᱟᱢ ᱪᱮᱫ ᱞᱟᱹᱜᱤᱫ ᱵᱷᱤᱰᱤᱭᱳ ᱪᱮᱫ ᱞᱟᱹᱜᱤᱫ ᱮᱢ ᱠᱚᱞᱟ? ᱦᱮᱸ ᱥᱮ ᱵᱟᱝ? ᱵᱷᱤᱰᱤᱭᱳ ᱪᱮᱫ ᱞᱟᱹᱜᱤᱫ ᱮᱢ ᱠᱚᱞᱟ? ᱵᱷᱤᱰᱤᱭᱳ ᱠᱚᱞ ᱨᱮᱱᱟᱜ ᱞᱟᱹᱠᱛᱤ ᱵᱟᱹᱱᱩᱜᱼᱟ, ᱟᱢᱟᱜ ᱡᱩᱫᱤ ᱢᱟᱹᱱ ᱥᱚᱢᱢᱟᱱ ᱪᱟᱞᱟᱜ ᱠᱟᱱ ᱛᱟᱢ ᱠᱷᱟᱱ ᱫᱚ, ᱦᱮᱸ ᱥᱮ? ᱛᱚ ᱱᱚᱣᱟ ᱠᱚᱫᱚ ᱯᱷᱟᱞᱛᱩ ᱠᱟᱛᱷᱟ ᱮᱠᱫᱚᱢ, ᱱᱩᱠᱩ ᱯᱷᱟᱸᱥᱟᱣ ᱨᱮᱱᱟᱜ ᱠᱚ ᱪᱚᱠᱨᱟᱱᱛᱚ ᱫᱟᱠᱚ, ᱴᱷᱤᱠ ᱜᱮᱭᱟ? ᱛᱚ ᱚᱱᱟᱜᱤᱧ ᱢᱮᱱᱟ ᱢᱩᱪᱟᱹᱫ ᱨᱮ ᱥᱟᱱᱟᱢ ᱠᱚᱛᱮ ᱟᱵᱚ ᱞᱚᱵᱚ ᱦᱟᱸᱥᱫᱟ ᱵᱚᱱ ᱥᱟᱯᱳᱨᱴ ᱮᱢᱟᱱ, ᱡᱟᱦᱟᱸ ᱛᱤᱱᱟᱹᱜ ᱜᱮ ᱵᱟᱫᱷᱟ ᱵᱤᱯᱚᱫ ᱦᱮᱡ ᱮᱱ, ᱩᱱᱤ ᱵᱚᱱ ᱩᱫᱽᱫᱷᱟᱹᱨ ᱠᱟᱛᱮ ᱠᱚᱵᱚᱱ ᱟᱲᱟᱜᱟ, ᱴᱷᱤᱠ ᱜᱮᱭᱟ? ᱛᱚ ᱴᱷᱤᱠ ᱜᱮᱭᱟ, ᱛᱟᱦᱚᱞᱮ ᱥᱟᱱᱟᱢ ᱠᱚᱴᱷᱮᱱ ᱥᱟᱭᱤᱰ ᱜᱚᱰ ᱡᱚᱦᱟᱨ᱾